ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱮᱱᱠᱷᱟᱱ ᱛᱮᱦᱮᱧ ᱦᱚᱸ ᱟᱨ ᱢᱤᱫ ᱫᱟᱸᱥᱟᱭ ᱥᱮᱨᱮᱧ ᱤᱧ ᱟᱹᱜᱩ ᱟᱠᱟᱫ ᱛᱟᱵᱚᱱᱟ, ᱚᱱᱟ ᱜᱮᱵᱚᱱ ᱟᱸᱡᱚᱢ ᱥᱟᱭ ᱠᱟᱜ ᱢᱟ᱾ ᱚᱱᱠᱟ ᱮᱱᱮᱡ ᱮᱱᱮᱡ ᱛᱮ ᱫᱟᱸᱥᱟᱭ ᱠᱚᱲᱟ ᱠᱚᱫᱚ ᱚᱲᱟᱜ ᱚᱲᱟᱜ ᱵᱤᱫᱟᱹᱭ ᱠᱚ, ᱜᱚᱰ ᱡᱚᱦᱟᱨ ᱠᱚ ᱮᱢ ᱤᱫᱤᱭᱟ᱾ ᱟᱨ ᱫᱤᱥᱚᱢ ᱨᱮᱱ ᱟᱭᱳᱼᱵᱟᱵᱟ ᱴᱷᱮᱱ ᱠᱷᱚᱱ ᱫᱩᱞᱟᱹᱲ ᱛᱷᱩᱢ ᱠᱚ ᱟᱛᱟᱝ ᱤᱫᱤ ᱡᱚᱝᱟ᱾ ᱟᱫᱚ ᱵᱤᱡᱚᱭᱟ ᱫᱚᱥᱚᱢᱤ ᱦᱤᱞᱳᱜ ᱫᱚ ᱟᱛᱳ ᱨᱮᱜᱮ ᱟᱠᱷᱲᱟ ᱢᱮᱴᱟᱣ ᱞᱮᱠᱟᱛᱮ ᱟᱯᱱᱟᱨ ᱟᱛᱳ ᱨᱮᱜᱮ ᱫᱟᱸᱥᱟᱭ ᱠᱚᱲᱟ ᱠᱚ ᱮᱱᱮᱡ ᱯᱩᱨᱟᱹᱣᱟ᱾ ᱫᱮᱵᱤ ᱫᱩᱨᱜᱟᱹ ᱫᱚ ᱱᱚᱣᱟ ᱢᱨᱤᱛᱛᱤᱠᱟ ᱨᱮ ᱦᱮᱡ ᱛᱟᱭᱱᱚᱢ ᱵᱟᱝᱜᱟᱞᱤ ᱠᱚᱫᱚ ᱚᱠᱚᱭ ᱠᱚᱫᱚ ᱟᱭᱳ ᱞᱮᱠᱟᱛᱮ ᱠᱚ ᱢᱟᱱᱟᱣ ᱠᱟᱛᱮ ᱠᱚ ᱫᱮᱵᱟ ᱥᱮᱵᱟ ᱠᱮᱫᱮᱭᱟ, ᱟᱨ ᱚᱠᱚᱭ ᱠᱚᱫᱚ ᱦᱚᱯᱚᱱ ᱮᱨᱟ ᱞᱮᱠᱟᱛᱮ ᱢᱟᱱᱟᱣ ᱠᱟᱛᱮ ᱦᱚᱸᱠᱚ ᱫᱮᱵᱟ ᱥᱮᱵᱟ ᱠᱮᱫᱮᱭᱟ᱾ ᱟᱫᱚ ᱛᱮᱦᱮᱧ ᱵᱤᱡᱚᱭᱟ ᱫᱚᱥᱚᱢᱤ ᱫᱤᱱ ᱨᱮᱫᱚ ᱫᱮᱵᱤ ᱫᱩᱨᱜᱟᱹ ᱫᱚ ᱟᱡᱟᱜ ᱫᱮᱵᱟ ᱥᱮᱵᱟ ᱦᱟᱛᱟᱣ ᱠᱟᱛᱮ ᱫᱷᱟᱹᱨᱛᱤ ᱨᱮᱱ ᱥᱟᱱᱟᱢ ᱢᱟᱹᱱᱢᱤ ᱠᱚᱜᱮ ᱟᱥᱤᱨᱵᱟᱫᱽ ᱮᱢ ᱦᱚᱴᱚ ᱠᱟᱛᱮ ᱥᱚᱨᱚᱜᱽ ᱯᱩᱨᱤ ᱛᱮ ᱨᱩᱣᱟᱹᱲ ᱪᱟᱞᱟᱜ ᱠᱟᱱᱟ᱾ ᱩᱱᱨᱮ ᱫᱟᱸᱥᱟᱭ ᱠᱚᱲᱟ ᱠᱚᱫᱚ ᱩᱱᱤ ᱫᱮᱵᱤ ᱫᱩᱨᱜᱟᱹ ᱧᱩᱛᱩᱢ ᱛᱮ ᱱᱚᱝᱠᱟ ᱠᱚ ᱥᱮᱨᱮᱧᱟ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱚᱠᱚᱭ ᱜᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ᱾ ᱟᱸᱡᱚᱢ ᱢᱮ ᱥᱮ ᱱᱟᱛᱮ ᱢᱮ ᱫᱮᱵᱤ ᱨᱮ ᱫᱩᱨᱜᱟᱹ ᱚᱰᱚᱝ ᱪᱟᱞᱟᱜ ᱠᱟᱱ᱾ ᱦᱟᱭ ᱨᱮ, ᱦᱟᱭ ᱨᱮ, ᱫᱷᱚᱨᱚᱢ ᱜᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ᱾ ᱟᱸᱡᱚᱢ ᱢᱮ ᱥᱮ ᱱᱟᱛᱮ ᱢᱮ ᱫᱮᱵᱤ ᱨᱮ ᱫᱩᱨᱜᱟᱹ᱾ ᱦᱟᱭ ᱨᱮ, ᱦᱟᱭ ᱨᱮ, ᱦᱟᱭ ᱨᱮ, ᱦᱟᱭ ᱨᱮ, ᱠᱟᱢᱟᱨᱩ ᱵᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ ᱟᱸᱡᱚᱢ ᱢᱮ ᱥᱮ ᱟᱛᱮᱱ ᱢᱮ ᱫᱮᱵᱤ ᱨᱮ ᱫᱩᱨᱜᱟᱹ ᱚᱰᱚᱝ ᱪᱟᱞᱟᱜ ᱠᱟᱱ᱾ ᱦᱟᱭ ᱨᱮ, ᱦᱟᱭ ᱨᱮ, ᱥᱤᱫᱤ ᱜᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ ᱟᱸᱡᱚᱢ ᱢᱮ ᱥᱮ ᱟᱛᱮᱱ ᱢᱮ ᱫᱮᱵᱤ ᱨᱮ ᱫᱩᱨᱜᱟᱹ ᱚᱰᱚᱝ ᱪᱟᱞᱟᱜ ᱠᱟᱱ᱾ ᱦᱟᱭ ᱨᱮ, ᱦᱟᱭ ᱨᱮ, ᱥᱤᱫᱷᱟᱹ ᱜᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ ᱟᱸᱡᱚᱢ ᱢᱮ ᱥᱮ ᱟᱛᱮᱱ ᱢᱮ ᱫᱮᱵᱤ ᱨᱮ ᱫᱩᱨᱜᱟᱹ ᱚᱰᱚᱝ ᱪᱟᱞᱟᱜ ᱠᱟᱱ᱾ ᱦᱟᱭ ᱨᱮ, ᱦᱟᱭ ᱨᱮ, ᱵᱷᱩᱣᱟᱹᱝ ᱜᱩᱨᱩ ᱨᱟᱡᱟ ᱨᱮ ᱛᱚᱞ ᱵᱷᱩᱣᱟᱹᱝ ᱥᱟᱰᱮ ᱠᱟᱱ ᱟᱸᱡᱚᱢ ᱢᱮ ᱥᱮ ᱟᱛᱮᱱ ᱢᱮ ᱫᱮᱵᱤ ᱨᱮ ᱫᱩᱨᱜᱟᱹ ᱚᱰᱚᱝ ᱪᱟᱞᱟᱜ ᱠᱟᱱ᱾ ᱢᱟ ᱮᱱᱠᱷᱟᱱ ᱵᱚᱭᱦᱟ, ᱛᱮᱦᱮᱧᱟᱜ ᱫᱟᱸᱥᱟᱭ ᱥᱮᱨᱮᱧ ᱫᱚ ᱱᱚᱰᱮ ᱜᱤᱧ ᱢᱩᱪᱟᱹᱫ ᱦᱟᱛᱟᱲ ᱠᱮᱫᱟ᱾ ᱢᱟ ᱮᱱᱠᱷᱟᱱ ᱥᱟᱱᱟᱢ ᱠᱚᱜᱮ ᱡᱟᱦᱟᱸᱭ ᱠᱚ ᱱᱚᱣᱟ ᱥᱮᱨᱮᱧ ᱯᱮ ᱟᱸᱡᱚᱢ ᱠᱮᱫ ᱛᱤᱧᱟ, ᱩᱱᱠᱩ ᱠᱚ ᱥᱟᱱᱟᱢ ᱠᱚᱜᱮ ᱥᱟᱨᱦᱟᱣ ᱤᱧ ᱪᱟᱞ ᱟᱯᱮ ᱠᱟᱱᱟ᱾ ᱟᱭᱢᱟ ᱟᱭᱢᱟ ᱥᱟᱨᱦᱟᱣ ᱤᱧ ᱪᱟᱞ ᱟᱵᱚᱱ ᱠᱟᱱᱟ᱾ ᱢᱟᱨᱟᱝ ᱠᱚᱫᱚ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱡᱮᱢᱚᱱ ᱱᱟᱯᱟᱭ ᱛᱮ ᱯᱟᱴᱟᱵᱤᱸᱫᱷᱟᱹ ᱯᱚᱨᱚᱵᱽ ᱦᱚᱸᱵᱚᱱ ᱧᱮᱞ ᱥᱟᱸᱜᱮ ᱠᱟᱜ ᱢᱟ᱾ ᱢᱟ ᱮᱱᱠᱷᱟᱱ ᱱᱚᱰᱮ ᱜᱤᱧ ᱢᱩᱪᱟᱹᱫ ᱠᱮᱫᱟ᱾